ᱡᱚᱦᱟᱨ ᱜᱮ᱾ ᱤᱧ ᱜᱮ ᱢᱟᱭᱱᱟ ᱢᱩᱨᱢᱩ, ᱰᱟᱞᱟᱥ, ᱴᱮᱠᱥᱟᱥ, ᱟᱢᱮᱨᱤᱠᱟ ᱠᱷᱚᱱᱤᱧ ᱨᱚᱲ ᱠᱟᱱᱟ᱾ ᱟᱨ ᱟᱭᱳ ᱟᱲᱟᱝ ᱜᱷᱟᱨᱚᱸᱡᱽ ᱵᱤᱥᱚᱭ ᱛᱮ, ᱟᱭᱳ ᱟᱲᱟᱝ ᱜᱷᱟᱨᱚᱸᱡᱽ ᱧᱩᱛᱩᱢ ᱛᱮᱜᱮᱧ ᱤᱧ ᱫᱚ ᱤᱧ ᱟᱭᱳᱧ ᱩᱭᱦᱟᱹᱨ ᱜᱚᱫᱮᱭᱟ, ᱡᱮ ᱤᱧ ᱟᱭᱳ ᱪᱮᱫ ᱞᱮᱠᱟᱛᱮ ᱫᱩᱞᱟᱹᱲ ᱟᱨ ᱥᱮᱪᱮᱫ ᱟᱨ ᱟᱹᱠᱤᱱᱟᱜ ᱥᱟᱯᱳᱨᱴ ᱠᱤᱱ ᱮᱢ ᱠᱟᱣᱫᱤᱧᱟ, ᱟᱨ ᱡᱟᱦᱟᱸ ᱞᱮᱠᱟ ᱠᱚᱱᱯᱷᱤᱰᱮᱱᱥ ᱠᱤᱱ ᱮᱢᱟᱫᱤᱧᱟ ᱠᱤᱱ ᱤᱧᱟᱹᱜ ᱦᱟᱨᱟ ᱵᱩᱨᱩ ᱨᱮ, ᱚᱱᱠᱟᱜᱮ ᱱᱚᱣᱟ ᱟᱭᱳ ᱟᱲᱟᱝ ᱜᱷᱟᱨᱚᱸᱡᱽ ᱨᱮᱱ ᱯᱤᱞᱟᱨ ᱠᱚ, ᱯᱷᱟᱣᱩᱱᱰᱟᱨ ᱠᱚ ᱡᱟᱦᱟᱸ ᱠᱟᱹᱢᱤ ᱠᱚ ᱤᱱᱤᱥᱤᱭᱮᱴᱤᱵᱷ ᱦᱟᱛᱟᱣ ᱠᱟᱜᱼᱟ ᱠᱚ, ᱚᱱᱟ ᱫᱚ ᱟᱹᱰᱤ ᱟᱹᱰᱤ ᱯᱨᱮᱡᱽ ᱣᱚᱨᱫᱤ ᱜᱮᱭᱟ᱾ ᱟᱫᱚ ᱚᱸᱰᱮ ᱨᱮᱱ ᱡᱟᱦᱟᱸᱭ ᱯᱤᱞᱟᱨ ᱠᱚ, ᱡᱟᱦᱟᱸ ᱰᱟᱦᱟᱨ ᱠᱚ ᱞᱟᱦᱟᱭᱮᱜᱼᱟ ᱟᱨ ᱟᱵᱚ ᱠᱩᱲᱤ ᱦᱚᱯᱚᱱ ᱵᱟᱠᱷᱨᱟ ᱞᱟᱭᱤᱯᱷ ᱨᱮ ᱪᱮᱧᱡᱮᱥ ᱠᱚ ᱟᱹᱜᱩᱭᱮᱜᱼᱟ, ᱡᱟᱦᱟᱸ ᱠᱚᱱᱯᱷᱤᱰᱮᱱᱥ ᱤᱧ ᱟᱭᱳ ᱴᱷᱮᱱ, ᱤᱧᱟᱹᱜ ᱠᱚᱱᱯᱷᱤᱰᱮᱱᱥ ᱤᱧ ᱟᱭᱳ ᱤᱧ ᱴᱷᱮᱱ ᱟᱹᱜᱩ ᱞᱮᱫ ᱛᱟᱦᱮᱸᱫ, ᱚᱱᱟ ᱠᱚᱱᱯᱷᱤᱰᱮᱱᱥ ᱜᱮ ᱱᱚᱣᱟ ᱜᱷᱟᱨᱚᱸᱡᱽ ᱨᱮᱱ ᱦᱮᱡ ᱟᱠᱟᱱ ᱟᱭᱳ ᱠᱚ, ᱫᱟᱹᱭ ᱠᱚ, ᱢᱟᱹᱭ ᱠᱚ ᱟᱨ ᱵᱤᱴᱤ ᱠᱷᱚᱱ ᱴᱷᱮᱱ ᱡᱟᱦᱟᱸ ᱩᱱᱠᱩᱣᱟᱜ ᱨᱚᱲ ᱛᱟᱠᱚ, ᱟᱠᱚᱣᱟᱜ ᱚᱱᱛᱚᱨᱟᱛᱢᱟ ᱨᱚᱲ ᱡᱤᱱᱤᱥ ᱡᱟᱦᱟᱸ ᱠᱚ ᱫᱮᱠᱷᱟᱣᱮᱜᱼᱟ, ᱚᱱᱟ ᱧᱮᱞ ᱠᱟᱛᱮ ᱟᱹᱰᱤ ᱠᱩᱥᱤ ᱟᱨ ᱨᱟᱹᱥᱠᱟᱹᱧ ᱵᱩᱡᱷᱟᱹᱣᱮᱜᱼᱟ᱾ ᱟᱨ ᱡᱩᱫᱤ ᱤᱧ ᱦᱚᱸ ᱱᱚᱣᱟ ᱟᱭᱳ ᱜᱷᱟᱨᱚᱸᱡᱽ ᱠᱚᱱᱯᱷᱤᱰᱮᱱᱥ ᱧᱟᱢ ᱫᱟᱲᱮᱭᱟᱜ ᱠᱷᱟᱱ, ᱡᱚᱛᱚ ᱠᱚᱵᱚᱱ ᱧᱟᱢ ᱫᱟᱲᱮᱭᱟᱜ ᱜᱮᱭᱟ ᱵᱚᱱ᱾ ᱟᱫᱚ ᱚᱱᱟᱜᱤᱧ ᱢᱮᱱᱮᱜᱼᱟ, ᱱᱚᱣᱟ ᱟᱭᱳ ᱟᱲᱟᱝ ᱜᱷᱟᱨᱚᱸᱡᱽ ᱫᱚ ᱞᱟᱭᱤᱠ, ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ᱾ ᱚᱱᱟ ᱥᱟᱶᱛᱮ ᱡᱟᱦᱟᱸᱭ ᱢᱟᱹᱢᱤ ᱛᱟᱹᱠᱤᱱ, ᱡᱟᱦᱟᱸᱭ ᱤᱧ ᱟᱭᱳ ᱟᱲᱟᱝ ᱨᱮᱠᱤᱱ ᱥᱮᱞᱮᱫ ᱠᱤᱱ, ᱟᱹᱰᱤ ᱟᱹᱰᱤ ᱥᱟᱨᱦᱟᱣ᱾ ᱩᱱᱠᱤᱱ ᱠᱤᱱ ᱥᱮᱞᱮᱫ ᱠᱤᱧᱟ ᱢᱮᱱᱛᱮ ᱤᱧᱟᱹᱜ ᱚᱞᱪᱤᱠᱤ ᱦᱚᱸ ᱛᱟᱹᱧ ᱤᱢᱯᱨᱩᱵᱷ ᱮᱱᱟ᱾ ᱟᱨ ᱚᱱᱟ ᱚᱞᱪᱤᱠᱤ ᱤᱢᱯᱨᱩᱵᱷ ᱮᱱᱟ ᱢᱟᱱᱮ ᱩᱱᱟᱹᱜ ᱪᱮᱦᱨᱟ ᱟᱭᱳ ᱟᱲᱟᱝ ᱜᱷᱟᱨᱚᱸᱡᱽ, ᱩᱱᱟᱹᱜ ᱪᱮᱦᱨᱟ ᱪᱮᱦᱨᱟ ᱚᱱᱚᱬᱦᱮ ᱠᱚ ᱚᱞ ᱠᱟᱜᱼᱟ, ᱩᱱᱟᱹᱜ ᱪᱮᱦᱨᱟ ᱪᱮᱦᱨᱟ ᱚᱞ ᱠᱚ ᱚᱞ ᱠᱟᱜᱼᱟ, ᱪᱮ ᱚᱱᱟ ᱤᱧᱟᱹᱜ ᱢᱤᱫᱴᱤᱡ ᱯᱨᱮᱠᱴᱤᱥ ᱦᱩᱭᱩᱜ ᱠᱟᱱᱟ᱾ ᱟᱫᱚ ᱚᱱᱟ ᱪᱤᱠᱟᱹ ᱤᱧ ᱪᱟᱦᱟᱣ ᱠᱟᱱᱟ ᱪᱮ ᱤᱧ ᱟᱯᱮ ᱦᱚᱸ ᱟᱭᱳ ᱟᱲᱟᱝ ᱜᱷᱟᱨᱚᱸᱡᱽ ᱨᱮ ᱡᱚᱭᱮᱱ ᱯᱮ ᱟᱨ ᱱᱚᱰᱮ ᱦᱤᱡᱩᱜ ᱯᱮ, ᱫᱮᱞᱟ ᱥᱮᱞᱮᱫᱚᱜ ᱯᱮ, ᱫᱮᱞᱟ ᱱᱚᱣᱟ ᱟᱭᱳ ᱟᱲᱟᱝ ᱜᱷᱟᱨᱚᱸᱡᱽ ᱦᱤᱡᱩᱜ ᱯᱮ᱾ ᱟᱨ ᱥᱟᱱᱟᱢ ᱠᱚᱜᱮ ᱤᱧ ᱪᱟᱦᱟᱣ ᱠᱟᱱᱟ ᱪᱮ ᱤᱧ ᱟᱨ ᱪᱮᱫ ᱠᱚ ᱚᱱᱟ ᱟᱭᱳ ᱟᱲᱟᱝ ᱪᱮᱫ ᱦᱩᱭᱩᱜ ᱠᱟᱱᱟ, ᱚᱱᱟ ᱫᱚ ᱡᱚᱭᱮᱱ ᱠᱟᱛᱮ ᱴᱷᱤᱠᱟᱹᱭᱟᱵᱚᱱ᱾ ᱪᱚᱞᱚ, ᱟᱭᱳ ᱟᱲᱟᱝ ᱜᱷᱟᱨᱚᱸᱡᱽ ᱨᱮᱱ ᱯᱤᱞᱟᱨ ᱢᱟᱭᱱᱚ ᱢᱟᱹᱭ ᱴᱩᱰᱩ ᱛᱤᱠᱤᱱ, ᱡᱚᱥᱳᱫᱟ ᱟᱭᱳ ᱛᱤᱠᱤᱱ ᱟᱨ ᱥᱟᱞᱦᱚ ᱫᱟᱹᱭ ᱛᱤᱠᱤᱱ ᱟᱨ ᱡᱚᱵᱟ ᱫᱟᱹᱭ ᱛᱤᱠᱤᱱ, ᱥᱚᱯᱱᱟ ᱟᱭᱳ ᱛᱤᱠᱤᱱ, ᱚᱱᱟ ᱥᱟᱶᱛᱮ ᱥᱮᱞᱮᱫ ᱟᱠᱟᱱ ᱡᱚᱛᱚ ᱠᱚᱜᱮ, ᱢᱮᱢᱵᱟᱨᱥ ᱠᱚ ᱡᱟᱦᱟᱸᱭ ᱢᱮᱱᱟᱜ ᱠᱚᱣᱟ, ᱪᱤᱱᱢᱚᱭ ᱢᱟᱹᱭ, ᱟᱨᱦᱚᱸ ᱨᱟᱱᱤ ᱢᱟᱹᱭ ᱟᱨ ᱥᱚᱯᱱᱟ ᱢᱟᱹᱭ, ᱨᱟᱹᱢᱟᱹᱛᱤ ᱢᱟᱹᱭ, ᱮᱢᱟᱱ ᱡᱟᱦᱟᱸᱭ ᱟᱨᱦᱚᱸ ᱡᱟᱦᱟᱸᱭ ᱜᱮ ᱜᱷᱟᱨᱚᱸᱡᱽ ᱢᱮᱢᱵᱟᱨ ᱠᱚᱦᱚᱸ, ᱩᱱᱠᱩ ᱦᱚᱸ ᱟᱹᱰᱤ ᱟᱹᱰᱤ ᱥᱟᱨᱦᱟᱣ ᱜᱮ᱾ ᱟᱨ ᱱᱚᱰᱮ ᱠᱷᱚᱱ ᱟᱹᱰᱤ ᱵᱮᱥᱤᱧ ᱪᱮᱫᱚᱜ ᱠᱟᱱᱟ᱾ ᱟᱨ ᱫᱮᱞᱟ ᱵᱚᱱ ᱢᱮᱥᱟ ᱛᱮᱵᱚᱱ ᱱᱚᱣᱟ ᱟᱨᱦᱚᱸ ᱵᱚᱱ ᱞᱟᱦᱟᱭᱟ, ᱟᱨᱦᱚᱸ ᱵᱚᱱ ᱪᱮᱫᱚᱜᱼᱟ᱾ ᱡᱩᱫᱤ ᱤᱧ ᱴᱷᱮᱱ ᱱᱚᱣᱟ ᱜᱷᱟᱨᱚᱸᱡᱽ ᱨᱮ ᱠᱚᱱᱯᱷᱤᱰᱮᱱᱥ ᱦᱤᱡᱩᱜ ᱠᱟᱱ ᱠᱷᱟᱱ, ᱟᱯᱮ ᱡᱚᱛᱚ ᱦᱚᱲ ᱴᱷᱮᱱ ᱠᱚᱱᱯᱷᱤᱰᱮᱱᱥ ᱦᱩᱭᱩᱜᱼᱟ᱾ ᱟᱨ ᱡᱟᱦᱟᱸ ᱞᱮᱠᱟ ᱤᱧ ᱟᱭᱳᱧ ᱠᱚᱱᱯᱷᱤᱰᱮᱱᱥ ᱮᱢᱟᱹᱧ ᱛᱟᱦᱮᱸᱫ ᱤᱧ ᱱᱚᱣᱟ ᱞᱟᱦᱟ ᱵᱟᱠᱷᱨᱟ ᱛᱮ, ᱟᱨ ᱱᱚᱰᱮ ᱩᱱ ᱥᱮᱬᱟ ᱫᱤᱥᱚᱢ ᱟᱢᱮᱨᱤᱠᱟ ᱨᱮ ᱛᱟᱦᱮᱸ ᱠᱟᱛᱮ ᱦᱚᱲ ᱥᱟᱶ ᱴᱟᱲᱟᱝ ᱨᱮᱧ ᱨᱚᱲ ᱠᱟᱱᱟ, ᱚᱱᱟ ᱠᱚᱱᱯᱷᱤᱰᱮᱱᱥ ᱤᱧ ᱟᱭᱳ ᱜᱮ ᱮᱢᱟᱫᱤᱧ ᱛᱟᱦᱮᱸᱫ᱾ ᱚᱱᱠᱟᱜᱮ ᱱᱚᱣᱟ ᱟᱭᱳ ᱟᱭᱳ ᱜᱷᱟᱨᱚᱸᱡᱽ ᱨᱮᱦᱚᱸ ᱟᱯᱮ ᱯᱮ ᱥᱮᱞᱮᱫᱚᱜ ᱠᱷᱟᱱ ᱚᱱᱠᱟᱱ ᱠᱚᱱᱯᱷᱤᱰᱮᱱᱥ, ᱚᱱᱟ ᱯᱷᱤᱞᱤᱝ ᱜᱮ ᱦᱤᱡᱩᱜᱼᱟ᱾ ᱚᱱᱟ ᱥᱟᱶᱛᱮ ᱢᱤᱫᱴᱤᱡ ᱥᱮᱨᱮᱧ ᱤᱧ ᱥᱮᱨᱮᱧ ᱟᱵᱚᱱ ᱠᱟᱱᱟ, ᱟᱸᱡᱚᱢ ᱯᱮ᱾ ᱟᱨ ᱱᱚᱣᱟ ᱦᱚᱸᱧ ᱞᱮᱴᱠᱟ ᱨᱤᱧ ᱪᱮᱫ ᱞᱮᱫ ᱛᱟᱦᱮᱸᱫ, ᱟᱹᱰᱤ ᱦᱩᱰᱤᱧ ᱛᱟᱦᱮᱸ ᱞᱮᱱ ᱠᱷᱟᱱ ᱤᱧ ᱪᱮᱫ ᱞᱮᱫ ᱛᱟᱦᱮᱸᱫ᱾ ᱟᱨ ᱨᱟᱦᱟ ᱫᱚ ᱱᱟᱜ ᱵᱟᱹᱧ ᱵᱟᱲᱟᱭᱟ, ᱟᱫᱚ ᱞᱮᱴᱠᱟᱧ ᱚᱱᱟᱧ ᱞᱟᱹᱭ ᱟᱯᱮ ᱠᱟᱱᱟ᱾ ᱟᱫᱚ ᱱᱚᱝᱠᱟ᱾ ᱡᱚᱛᱚᱱᱟᱞᱟᱝ ᱦᱟᱨᱟᱭᱟᱞᱟᱝ ᱡᱟᱹᱛᱤ ᱛᱚᱣᱟ ᱫᱟᱨᱮ ᱫᱚ, ᱫᱟᱜ ᱫᱚᱞᱟᱝ ᱫᱩᱞᱟ ᱫᱟᱹᱭᱱᱟ ᱫᱟᱨᱮ ᱵᱩᱴᱟᱹ ᱨᱮ, ᱫᱟᱜ ᱫᱚᱞᱟᱝ ᱫᱩᱞᱟ ᱫᱟᱹᱭᱱᱟ ᱫᱟᱨᱮ ᱵᱩᱴᱟᱹ ᱨᱮ᱾ ᱞᱮᱜᱮᱡ ᱞᱮᱜᱮᱡ ᱦᱟᱨᱟ ᱨᱟᱠᱟᱵ ᱡᱟᱹᱛᱤ ᱛᱚᱣᱟ ᱫᱟᱨᱮ ᱫᱚ, ᱜᱟᱢᱮᱲ ᱩᱢᱩᱞ ᱛᱟᱞᱟ ᱨᱮᱞᱟᱝ ᱞᱚᱠᱟ ᱮᱱᱮᱡᱼᱟ, ᱫᱟᱹᱭᱱᱟ ᱜᱟᱢᱮᱲ ᱩᱢᱩᱞ ᱛᱟᱞᱟ ᱨᱮᱞᱟᱝ ᱞᱚᱠᱟ ᱮᱱᱮᱡᱼᱟ᱾ ᱵᱟᱦᱟ ᱫᱚᱞᱟᱝ ᱵᱟᱦᱟᱭᱟ, ᱡᱚ ᱫᱚᱞᱟᱝ ᱜᱚᱪᱷᱟᱭᱟ, ᱡᱟᱹᱛᱤ ᱵᱤᱨᱟᱹᱫ ᱡᱚᱛᱚ ᱜᱮᱞᱟᱝ ᱦᱟᱹᱴᱤᱧ ᱟᱠᱚᱣᱟ, ᱫᱟᱹᱭᱱᱟ ᱡᱟᱹᱛᱤ ᱵᱤᱨᱟᱹᱫ ᱡᱚᱛᱚ ᱜᱮᱞᱟᱝ ᱦᱟᱹᱴᱤᱧ ᱟᱠᱚᱣᱟ᱾ ᱟᱨ ᱱᱚᱣᱟ ᱜᱷᱟᱨᱚᱸᱡᱽ ᱨᱮ ᱟᱨ ᱪᱮᱫ ᱪᱮᱫ ᱠᱚ ᱠᱟᱹᱢᱤ ᱦᱩᱭᱩᱜ ᱠᱟᱱᱟ, ᱚᱱᱟ ᱵᱟᱠᱷᱨᱟ ᱟᱯᱮ ᱫᱚ ᱱᱚᱰᱮ ᱞᱟᱭᱤᱠ, ᱥᱮᱭᱟᱨ, ᱥᱟᱵᱥᱠᱨᱟᱭᱤᱵ ᱯᱮ, ᱛᱚᱵᱮ ᱮᱱᱟᱢ ᱴᱷᱤᱠᱟᱹ ᱫᱟᱲᱮᱭᱟᱜᱼᱟ᱾ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ ᱜᱮ᱾ ᱡᱚᱦᱟᱨ, ᱤᱧᱟᱹᱜ ᱧᱩᱛᱩᱢ ᱢᱟᱹᱱᱤ ᱥᱚᱨᱮᱱ, ᱟᱹᱛᱩ ᱫᱤᱥᱚᱢ ᱡᱷᱟᱲᱠᱷᱚᱸᱰ ᱯᱚᱱᱚᱛ, ᱛᱟᱦᱮᱱ ᱴᱟᱴᱟ ᱵᱟᱡᱟᱨ᱾ ᱤᱧ ᱢᱤᱫ ᱚᱱᱚᱬᱦᱮᱧ ᱥᱟᱯᱲᱟᱣ ᱟᱠᱟᱫᱟ᱾ ᱚᱱᱟ ᱚᱱᱚᱬᱦᱮ ᱨᱮᱭᱟᱜ ᱧᱩᱛᱩᱢ ᱫᱚ ᱮᱠᱞᱟ᱾ ᱟᱭᱳ ᱵᱟᱵᱟᱭᱤᱡ ᱫᱩᱞᱟᱹᱲ ᱵᱤᱴᱤ, ᱪᱟᱜ ᱢᱮᱱᱟᱢᱟ ᱮᱠᱞᱟ ᱜᱮ? ᱫᱮᱞᱟ ᱥᱮ ᱟᱭᱳ ᱟᱲᱟᱝ ᱜᱷᱟᱨᱚᱸᱡᱽ ᱥᱮᱫ ᱢᱤᱫ ᱡᱟᱸᱜᱟ ᱞᱟᱯᱷᱟᱭ ᱢᱮ᱾ ᱦᱮᱵᱮ ᱢᱮᱭᱟᱭ, ᱦᱚᱵᱚᱨ ᱢᱮᱭᱟᱭ, ᱟᱢᱮ ᱫᱩᱞᱟᱹᱲ ᱢᱮᱭᱟ᱾ ᱵᱟᱢ ᱱᱤᱫᱷᱟᱹᱱᱟ, ᱵᱟᱢ ᱱᱟᱪᱟᱨᱟ, ᱪᱟᱜ ᱢᱮᱱᱟᱢᱟ ᱱᱤᱡᱷᱩᱢ ᱨᱮ? ᱫᱮᱞᱟ ᱥᱮ ᱟᱭᱳ ᱟᱲᱟᱝ ᱜᱷᱟᱨᱚᱸᱡᱽ ᱥᱮᱫ ᱢᱤᱫ ᱡᱟᱸᱜᱟ ᱞᱟᱯᱷᱟᱭ ᱢᱮ᱾ ᱟᱹᱞᱟᱹᱲ ᱢᱮᱭᱟᱭ, ᱫᱩᱞᱟᱹᱲ ᱢᱮᱭᱟᱭ, ᱫᱚᱦᱚ ᱢᱮᱭᱟᱭ ᱥᱟᱶᱨᱮ᱾ ᱵᱟᱢ ᱞᱤᱸᱜᱤᱲᱤᱭᱟ, ᱵᱟᱢ ᱞᱤᱰᱷᱤᱭᱟ, ᱪᱟᱜ ᱮᱢ ᱛᱟᱲᱟᱢᱟ ᱮᱴᱟᱜ ᱦᱚᱨ ᱛᱮ? ᱫᱮᱞᱟ ᱥᱮ ᱟᱭᱳ ᱟᱲᱟᱝ ᱜᱷᱟᱨᱚᱸᱡᱽ ᱥᱮᱫ ᱢᱤᱫ ᱡᱟᱸᱜᱟ ᱞᱟᱯᱷᱟᱭ ᱢᱮ᱾ ᱪᱟᱪᱚ ᱢᱮᱭᱟᱭ, ᱠᱮᱴᱮᱡ ᱢᱮᱭᱟᱭ, ᱦᱚᱨᱮ ᱩᱫᱩᱜ ᱟᱢᱟ᱾ ᱵᱟᱢ ᱠᱟᱹᱞᱤᱭᱟ, ᱵᱟᱢ ᱠᱩᱝᱠᱤᱭᱟ, ᱪᱟᱜ ᱢᱮᱱᱟᱢᱟ ᱦᱟᱹᱯᱤᱫ ᱜᱮ? ᱫᱮᱞᱟ ᱥᱮ ᱟᱭᱳ ᱟᱲᱟᱝ ᱜᱷᱟᱨᱚᱸᱡᱽ ᱥᱮᱫ ᱢᱤᱫ ᱡᱟᱸᱜᱟ ᱞᱟᱯᱷᱟᱭ ᱢᱮ᱾ ᱟᱸᱡᱚᱢ ᱢᱮᱥᱮ, ᱟᱛᱮᱱ ᱢᱮᱥᱮ ᱛᱤᱨᱞᱟᱹ ᱠᱚᱣᱟᱜ ᱠᱮᱱᱮ ᱠᱚᱛᱮ᱾ ᱵᱟᱢ ᱠᱟᱹᱬᱤᱭᱟ, ᱵᱟᱢ ᱞᱤᱪᱟᱹᱲᱟ, ᱪᱟᱜ ᱢᱮᱱᱟᱢᱟ ᱧᱩᱛᱟᱹᱛ ᱨᱮ? ᱫᱮᱞᱟ ᱥᱮ ᱟᱭᱳ ᱟᱲᱟᱝ ᱜᱷᱟᱨᱚᱸᱡᱽ ᱥᱮᱫ ᱢᱤᱫ ᱡᱟᱸᱜᱟ ᱞᱟᱯᱷᱟᱭ ᱢᱮ᱾ ᱥᱮᱪᱮᱫ ᱢᱮᱭᱟᱭ, ᱥᱤᱠᱷᱱᱟᱹᱛ ᱢᱮᱭᱟᱭ, ᱢᱟᱨᱥᱟᱞ ᱰᱟᱦᱟᱨ ᱛᱮ ᱟᱹᱭᱩᱨ ᱢᱮᱭᱟᱭ᱾ ᱤᱧ ᱦᱚᱸᱛᱚ ᱮᱠᱞᱟ ᱜᱤᱧ ᱛᱟᱦᱮᱸᱭᱟ, ᱟᱭᱳ ᱟᱲᱟᱝ ᱜᱷᱟᱨᱚᱸᱡᱽ ᱮ ᱯᱟᱱᱛᱮ ᱠᱤᱫᱤᱧᱟ, ᱥᱟᱶ ᱨᱮ ᱫᱚᱦᱚ ᱠᱤᱫᱤᱧᱟᱭ, ᱟᱹᱰᱤ ᱫᱩᱞᱟᱹᱲ, ᱟᱹᱰᱤ ᱜᱚᱨᱚᱡᱽ, ᱥᱮᱪᱮᱫ ᱥᱤᱠᱷᱱᱟᱹᱛ ᱛᱟᱞᱟᱛᱮ᱾ ᱫᱮᱞᱟ ᱥᱮ ᱟᱢ ᱦᱚᱸ ᱢᱮᱥᱟᱜ ᱢᱮ ᱟᱭᱳ ᱟᱲᱟᱝ ᱜᱷᱟᱨᱚᱸᱡᱽ ᱨᱮ, ᱥᱮᱪᱮᱫ ᱥᱤᱠᱷᱱᱟᱹᱛ ᱟᱢᱟᱜ ᱩᱯᱨᱩᱢ ᱥᱚᱫᱚᱨ ᱛᱟᱢᱟᱭ ᱫᱤᱥᱚᱢ ᱛᱟᱞᱟᱨᱮ᱾ ᱟᱭᱳ ᱟᱲᱟᱝ ᱜᱷᱟᱨᱚᱸᱡᱽ ᱫᱚ ᱥᱟᱹᱨᱤᱜᱮ ᱡᱟᱱᱟᱢ ᱟᱭᱳ ᱵᱟᱨᱟᱵᱟᱨᱤ, ᱛᱚᱞᱟᱥ ᱢᱮᱭᱟᱭ, ᱛᱩᱱᱠᱷᱤ ᱢᱮᱭᱟᱭ ᱫᱤᱱᱟᱹᱢ ᱥᱟᱨᱟ ᱵᱮᱲᱟ᱾